ᱢᱤᱫ ᱦᱚᱲ᱾ ᱵᱟᱱᱟ ᱦᱚᱲ, ᱵᱟᱱᱟ ᱦᱚᱲ, ᱵᱟᱱᱟ ᱦᱚᱲ᱾ ᱮᱭ, ᱥᱟᱵ ᱢᱮ᱾ ᱮᱭ, ᱪᱷᱚᱵᱤ ᱛᱩᱞᱟᱹ ᱢᱮ᱾ ᱦᱟᱯᱮ, ᱦᱟᱯᱮ, ᱦᱟᱯᱮ᱾ ᱪᱮᱠᱟᱢ ᱵᱩᱡᱷᱟᱹᱣᱟ? ᱪᱟᱯᱟ ᱪᱟᱯᱟ ᱠᱟᱱ ᱛᱟᱢ ᱵᱟᱝ? ᱱᱮ᱾ ᱦᱟᱹᱠᱤᱱ ᱭᱟ᱾ ᱮ ᱞᱩᱝᱛᱤ ᱵᱷᱟᱹᱴᱠᱩ ᱢᱟ ᱠᱤᱱ ᱢᱮᱭᱟ᱾ ᱡᱚᱦᱟᱨ ᱟᱛᱟᱝ ᱢᱮ᱾ ᱡᱚᱦᱟᱨ ᱟᱛᱟᱝ, ᱡᱚᱦᱟᱨ ᱟᱢ ᱥᱮ ᱟᱛᱟᱝᱟ? ᱮᱭ, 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 ᱡᱚᱦᱟᱨ᱾ ᱵᱚᱲᱚ, ᱮᱭ, ᱵᱚᱲᱚ, ᱮᱭ, ᱵᱚᱲᱚ ᱠᱟᱛᱷᱟ᱾ ᱟᱢ ᱡᱚᱦᱟᱨ ᱮᱢ ᱟᱛᱟᱝᱟ ᱥᱮ ᱡᱚᱦᱟᱨ ᱮᱢ ᱟᱛᱟᱝᱟ? ᱦᱮᱸ? ᱦᱮᱸ᱾ ᱦᱮᱸ, ᱛᱟᱦᱚᱞᱮ? ᱦᱮᱸ, ᱡᱟᱶᱟᱭ ᱫᱚ ᱟᱹᱰᱤ ᱠᱚᱢᱮ ᱠᱟᱱ ᱛᱟᱯᱮᱭᱟ᱾